ᱟᱪᱪᱷᱟ, ᱟᱛᱳ ᱨᱮᱱ ᱥᱟᱱᱟᱢ ᱠᱚᱜᱮ ᱵᱚᱱ ᱥᱮᱴᱮᱨ ᱟᱠᱟᱱᱟ ᱛᱚ? ᱦᱟᱯᱮᱧ ᱧᱮᱞ ᱠᱚ ᱛᱟᱵᱚᱱᱟ᱾ ᱦᱮᱸ, ᱥᱟᱵᱚᱱ ᱥᱮᱴᱮᱨ ᱠᱟᱱ ᱜᱮᱭᱟ ᱵᱚᱱ ᱡᱟᱹᱱᱤᱡ᱾ ᱦᱳᱭ, ᱡᱟᱧ ᱧᱮᱞᱮᱫ ᱠᱚ ᱛᱟᱵᱚᱱᱟ, ᱡᱟᱹᱱᱤᱡ ᱥᱟᱱᱟᱢ ᱠᱚᱜᱮ ᱠᱚ ᱥᱮᱴᱮᱨ ᱟᱠᱟᱱ ᱛᱟᱵᱚᱱᱟ᱾ ᱦᱮᱸ, ᱥᱟᱱᱟᱢ ᱠᱚᱜᱮ ᱠᱚ ᱥᱮᱴᱮᱨ ᱟᱠᱟᱱ ᱛᱟᱵᱚᱱᱟ᱾ ᱟᱪᱪᱷᱟ, ᱜᱟᱞᱢᱟᱨᱟᱣ ᱛᱮᱱᱟᱜ ᱫᱚ ᱪᱮᱫ ᱠᱟᱱᱟ? ᱞᱚᱜᱚᱱ ᱮᱠᱴᱩ ᱢᱟ ᱮᱛᱚᱦᱚᱵ ᱛᱟᱵᱚᱱ ᱢᱮ᱾ ᱦᱳᱭ, ᱜᱟᱞᱢᱟᱨᱟᱣ ᱫᱚᱧ ᱮᱛᱚᱦᱚᱵᱮᱫ ᱛᱟᱵᱚᱱᱟ᱾ ᱦᱳᱭ᱾ ᱢᱟ ᱵᱷᱟᱜᱮ ᱞᱮᱠᱟ ᱥᱟᱱᱟᱢ ᱠᱚ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ᱾ ᱛᱮᱦᱮᱧᱟᱜ ᱟᱵᱚᱣᱟᱜ ᱟᱥᱚᱞ ᱜᱟᱞᱢᱟᱨᱟᱣ ᱛᱟᱵᱚᱱ ᱫᱚ ᱦᱩᱭᱩᱜ ᱠᱟᱱᱟ, ᱦᱳᱭ, ᱟᱹᱭᱫᱟᱹᱨ᱾ ᱟᱹᱭᱫᱟᱹᱨ᱾ ᱢᱮᱱᱫᱚ ᱦᱚᱠ ᱟᱹᱭᱫᱟᱹᱨ᱾ ᱚᱱᱟ ᱢᱟᱲᱟᱝ ᱥᱟᱱᱟᱢ ᱠᱚᱜᱮᱧ ᱠᱩᱞᱤ ᱵᱚᱱᱟ, ᱦᱳᱭ, ᱡᱮ ᱱᱚᱜᱼᱚᱭ ᱡᱮ ᱟᱹᱭᱫᱟᱹᱨ, ᱚᱱᱟ ᱟᱹᱭᱫᱟᱹᱨ ᱢᱮᱱᱛᱮ ᱫᱚ ᱪᱮᱫ ᱵᱚᱱ ᱵᱩᱡᱷᱟᱹᱣᱟ ᱟᱵᱚ? ᱟᱹᱭᱫᱟᱹᱨ ᱢᱮᱱᱛᱮ ᱫᱚ ᱪᱮᱫ ᱵᱚᱱ ᱵᱩᱡᱷᱟᱹᱣᱟ? ᱟᱫᱚ ᱟᱹᱭᱫᱟᱹᱨ ᱫᱚ ᱪᱮᱫ ᱵᱚᱱ ᱵᱩᱡᱷᱟᱹᱣᱟ? ᱟᱹᱭᱫᱟᱹᱨ ᱫᱚ ᱟᱹᱭᱫᱟᱹᱨ ᱜᱮ᱾ ᱟᱹᱭᱫᱟᱹᱨ ᱜᱮ᱾ ᱟᱹᱭᱫᱟᱹᱨ ᱫᱚ ᱟᱹᱭᱫᱟᱹᱨ ᱜᱮ᱾ ᱟᱹᱭᱫᱟᱹᱨ ᱵᱟᱠᱷᱟᱱ ᱪᱮᱫ? ᱦᱮᱸ᱾ ᱢᱟᱱᱮ ᱡᱟᱦᱟᱸ ᱡᱤᱱᱤᱥ ᱤᱧᱟᱹᱜ ᱢᱮᱱᱟᱜ ᱛᱤᱧᱟᱹ, ᱚᱱᱟ ᱫᱚ ᱤᱧᱟᱹᱜ ᱟᱹᱭᱫᱟᱹᱨ᱾ ᱮᱠᱫᱚᱢ, ᱮᱠᱫᱚᱢ ᱥᱟᱹᱨᱤ ᱩᱛᱟᱹᱨ ᱠᱟᱛᱷᱟᱢ ᱢᱮᱱ ᱠᱟᱜᱼᱟ ᱢᱟᱨᱟᱝᱵᱟ᱾ ᱡᱮ ᱟᱢᱟᱜ ᱚᱠᱟ ᱡᱤᱱᱤᱥ ᱢᱮᱱᱟᱜᱼᱟ, ᱟᱢᱟᱜ ᱚᱱᱟ ᱡᱤᱱᱤᱥ ᱨᱮ ᱥᱮ ᱚᱱᱟ ᱡᱤᱱᱤᱥ ᱪᱮᱛᱟᱱ ᱨᱮ ᱟᱢᱟᱜ ᱚᱫᱷᱤᱠᱟᱨ ᱥᱮ ᱟᱹᱭᱫᱟᱹᱨ ᱢᱮᱱᱟᱜᱼᱟ, ᱟᱹᱭᱫᱟᱹᱨ ᱢᱮᱱᱟᱜ ᱟᱠᱟᱫ ᱛᱟᱢᱟ᱾ ᱱᱚᱣᱟ ᱜᱮᱠᱚ ᱢᱮᱛᱟᱜ ᱠᱟᱱᱟ ᱟᱹᱭᱫᱟᱹᱨ ᱫᱚ᱾ ᱡᱮᱢᱚᱱ ᱪᱮᱫ ᱞᱮᱠᱟ ᱟᱢᱟᱜ ᱚᱛ ᱦᱟᱥᱟ, ᱡᱩᱢᱤ ᱡᱟᱭᱜᱟ, ᱱᱚᱜᱼᱚ ᱱᱚᱝᱠᱟᱱᱟᱜ ᱜᱮ, ᱱᱚᱣᱟ ᱠᱚᱜᱮ᱾ ᱮᱠᱫᱚᱢ ᱴᱷᱤᱠ ᱠᱟᱛᱷᱟ᱾ ᱱᱚᱜᱼᱚᱭ ᱡᱮ ᱟᱵᱚᱣᱟᱜ ᱚᱛ ᱦᱟᱥᱟ, ᱵᱤᱨ ᱵᱩᱨᱩ, ᱫᱷᱤᱨᱤ ᱰᱩᱝᱨᱤ, ᱫᱟᱨᱮ ᱱᱟᱹᱲᱤ, ᱮᱢᱟᱱ ᱮᱢᱟᱱ, ᱡᱟᱦᱟᱸ ᱫᱚ ᱟᱵᱚᱣᱟᱜ ᱫᱚᱠᱷᱚᱞ ᱨᱮ, ᱢᱟᱱᱮ ᱛᱤᱥ ᱦᱟᱱᱮ ᱛᱤᱥ ᱦᱟᱯᱲᱟᱢ ᱠᱚᱠᱚ ᱨᱩᱠᱷᱤᱭᱟᱹ ᱫᱚᱦᱚ ᱟᱹᱜᱩ ᱟᱠᱟᱫ ᱥᱮ ᱠᱚ ᱫᱚᱠᱷᱚᱞ ᱟᱹᱜᱩ ᱟᱠᱟᱫ᱾ ᱦᱳᱭ᱾ ᱢᱟᱱᱮ ᱱᱚᱜᱼᱚ ᱱᱚᱣᱟ ᱠᱚ ᱟᱵᱚ ᱮᱞᱟᱠᱟ ᱠᱚᱨᱮᱱᱟᱜ, ᱢᱟᱱᱮ ᱱᱚᱜᱼᱚ ᱱᱚᱣᱟ ᱠᱚ ᱫᱟᱢᱟᱱ ᱫᱟᱢᱟᱱ ᱥᱚᱢᱯᱚᱫ ᱪᱮᱛᱟᱱ ᱨᱮ ᱟᱵᱚ ᱟᱹᱫᱤᱵᱟᱹᱥᱤ ᱠᱚᱣᱟᱜ ᱜᱮ ᱢᱟᱱᱮ ᱦᱚᱠ ᱟᱹᱭᱫᱟᱹᱨ ᱢᱮᱱᱟᱜ ᱛᱟᱵᱚᱱᱟ᱾ ᱟᱨ ᱱᱚᱜᱼᱚ ᱱᱟ ᱫᱟᱢᱟᱱ ᱫᱟᱢᱟᱱ ᱡᱤᱱᱤᱥ ᱠᱚ ᱨᱩᱠᱷᱤᱭᱟᱹ ᱫᱚᱦᱚ ᱨᱮᱭᱟᱜ ᱟᱸᱜᱤᱵᱷᱟᱨ ᱫᱚ ᱟᱵᱚ ᱠᱚᱣᱟᱜ ᱜᱮ ᱠᱟᱱᱟ᱾ ᱥᱟᱹᱨᱤ ᱠᱟᱛᱷᱟᱢ ᱞᱟᱹᱭ ᱠᱟᱜᱼᱟ ᱦᱚᱯᱚᱱ ᱵᱟ᱾ ᱮᱠᱫᱚᱢ ᱡᱚᱛᱷᱟᱛ ᱠᱟᱛᱷᱟ ᱜᱮᱢ ᱞᱟᱹᱭ ᱠᱟᱜᱼᱟ᱾ ᱠᱟᱛᱷᱟ ᱫᱚ ᱮᱠᱫᱚᱢ ᱥᱟᱹᱨᱤ ᱟᱨ ᱡᱚᱛᱷᱟᱛ ᱩᱛᱟᱹᱨ ᱠᱟᱛᱷᱟ ᱜᱮᱢ ᱢᱮᱱ ᱠᱟᱜᱼᱟ᱾ ᱢᱮᱱᱠᱷᱟᱱ ᱱᱤᱛᱚᱜ ᱡᱟᱦᱟᱸ ᱧᱮᱞᱚᱜᱚᱜ ᱠᱟᱱᱟ, ᱫᱤᱥᱚᱢ ᱨᱮ ᱡᱟᱦᱟᱸ ᱦᱟᱞᱪᱟᱞ ᱪᱟᱞᱟᱜ ᱠᱟᱱ ᱫᱚ, ᱱᱚᱜᱼᱚᱭ ᱡᱮ ᱟᱵᱚ ᱯᱤᱲᱦᱤ ᱠᱮ ᱯᱤᱲᱦᱤ ᱡᱮᱢᱚᱱ ᱵᱤᱨ ᱵᱩᱨᱩ, ᱚᱛ ᱦᱟᱥᱟ, ᱵᱤᱨ ᱵᱩᱨᱩ ᱨᱮᱱᱟᱜ ᱫᱟᱨᱮ ᱱᱟᱹᱲᱤ, ᱱᱚᱣᱟ ᱠᱚ ᱫᱚᱠᱷᱚᱞ ᱠᱟᱛᱮ ᱟᱵᱚᱨᱮᱱ ᱦᱟᱲᱟᱢ ᱦᱟᱯᱲᱟᱢ ᱠᱚ ᱱᱤᱛᱚᱜ ᱦᱟᱹᱵᱤᱡ ᱛᱮ ᱫᱚᱠᱷᱚᱞ ᱠᱟᱛᱮ ᱢᱮᱱᱟᱜ ᱟᱠᱟᱫ ᱠᱚᱣᱟ᱾ ᱤᱧᱟᱹᱜ ᱢᱮᱱ ᱫᱚ, ᱱᱚᱜᱼᱚ ᱱᱟ ᱠᱚ ᱡᱤᱱᱤᱥ ᱪᱮᱛᱟᱱ ᱨᱮ ᱡᱩᱫᱤ ᱚᱱᱠᱟᱱ ᱪᱷᱟᱹᱛᱤᱠ ᱡᱟᱹᱛᱤ ᱠᱚ ᱵᱟᱭᱨᱮ ᱠᱷᱚᱱ ᱦᱮᱡ ᱠᱟᱛᱮ ᱟᱵᱚ ᱡᱳᱨ ᱡᱚᱵᱚᱥᱛᱤ ᱠᱟᱛᱮ ᱱᱚᱣᱟ ᱠᱚ ᱨᱮᱡ ᱦᱟᱛᱟᱣ ᱵᱚᱱᱟ, ᱮᱱᱠᱷᱟᱱ ᱟᱵᱚ ᱫᱚ ᱩᱱ ᱫᱚ ᱪᱮᱫ ᱵᱚᱱ ᱪᱤᱠᱟᱹᱭᱟ? ᱩᱱ ᱫᱚ ᱟᱵᱚ ᱫᱚ ᱢᱤᱫ ᱡᱩᱢᱤᱫ ᱠᱟᱛᱮ ᱟᱸᱫᱳᱲ ᱞᱟᱜᱟᱣ ᱵᱚᱱᱟ᱾ ᱦᱮᱸ, ᱟᱸᱫᱳᱲ ᱥᱤᱨᱡᱟᱹᱣ ᱦᱳᱭ, ᱦᱳᱭ, ᱦᱳᱭ᱾ ᱞᱟᱹᱠᱛᱤ ᱨᱮᱫᱚ ᱞᱟᱹᱲᱦᱟᱹᱭ ᱦᱚᱸ ᱞᱟᱜᱟᱣ ᱦᱮᱸ, ᱦᱮᱸ, ᱵᱚᱱᱟ᱾ ᱞᱟᱹᱲᱦᱟᱹᱭ ᱦᱚᱸ ᱞᱟᱜᱟᱣ ᱵᱚᱱᱟ᱾ ᱦᱚᱸ, ᱱᱚᱣᱟ ᱜᱮ ᱤᱧ ᱦᱚᱧ ᱢᱮᱱᱮᱫ ᱛᱟᱦᱮᱸ ᱠᱟᱱᱟ᱾ ᱟᱵᱚ ᱩᱱᱫᱤᱱ ᱠᱷᱚᱱ ᱡᱟᱦᱟᱸ ᱫᱚᱠᱷᱚᱞ ᱠᱟᱛᱮ ᱢᱮᱱᱟᱜ ᱵᱚᱱ ᱫᱚ, ᱱᱚᱣᱟ ᱡᱩᱫᱤ ᱡᱟᱦᱟᱸᱭ ᱩᱱᱠᱩ ᱪᱷᱟᱹᱛᱤᱠ ᱡᱟᱹᱛᱤ ᱠᱚ ᱨᱮᱡ ᱦᱟᱛᱟᱣ ᱵᱚᱱᱟ, ᱚᱱᱟ ᱟᱹᱭᱫᱟᱹᱨ ᱨᱩᱠᱷᱤᱭᱟᱹ ᱫᱚᱦᱚᱭ ᱞᱟᱹᱜᱤᱫ ᱛᱮ ᱟᱵᱚ ᱫᱚ ᱞᱟᱹᱲᱦᱟᱹᱭ ᱥᱮ ᱟᱸᱫᱳᱲ ᱞᱟᱜᱟᱣ ᱵᱚᱱ ᱜᱮᱭᱟ᱾ ᱦᱳᱭ, ᱪᱮᱫᱟᱜ ᱥᱮ ᱱᱚᱣᱟ ᱫᱚ ᱟᱵᱚᱣᱟᱜ ᱢᱟᱱᱮ ᱥᱚᱝᱵᱤᱫᱷᱟᱱᱤᱠ ᱵᱷᱟᱵᱽ ᱛᱮ ᱟᱹᱭᱫᱟᱹᱨ ᱥᱮ ᱚᱫᱷᱤᱠᱟᱨ ᱠᱟᱱ ᱛᱟᱵᱚᱱᱟ᱾ ᱦᱳᱭ᱾ ᱵᱷᱟᱨᱚᱛ ᱥᱚᱨᱠᱟᱨ 2006 ᱥᱟᱞ ᱨᱮ ᱵᱚᱱᱟᱫᱷᱤᱠᱟᱨ ᱢᱤᱫ ᱟᱭᱤᱱᱮ ᱞᱟᱹᱜᱩ ᱟᱠᱟᱫᱟ᱾ 2006 ᱥᱟᱞ ᱨᱮ? ᱦᱳᱭ᱾ ᱟᱪᱪᱷᱟ, ᱟᱪᱪᱷᱟ᱾ ᱡᱟᱦᱟᱸ ᱫᱚ ᱟᱵᱚᱣᱟᱜ ᱦᱚᱸ ᱚᱱᱟ ᱟᱹᱫᱤᱵᱟᱹᱥᱤ ᱮᱞᱟᱠᱟ ᱠᱚᱨᱮ ᱡᱟᱦᱟᱸ ᱛᱤᱱᱟᱹᱜ ᱜᱮ ᱵᱤᱨ ᱵᱩᱨᱩ, ᱫᱷᱤᱨᱤ ᱰᱩᱝᱨᱤ ᱢᱮᱱᱟᱜᱼᱟ, ᱦᱳᱭ᱾ ᱱᱚᱣᱟ ᱫᱚ ᱟᱵᱚ ᱟᱹᱫᱤᱵᱟᱹᱥᱤ ᱠᱚᱣᱟᱜ ᱜᱮ ᱛᱟᱦᱮᱱᱟ᱾ ᱚᱱᱟ ᱫᱚ ᱚᱠᱚᱭ ᱜᱮ ᱵᱟᱠᱚ ᱨᱮᱡ ᱦᱟᱛᱟᱣ ᱫᱟᱲᱮᱭᱟᱜᱼᱟ᱾ ᱤᱧᱟᱹᱜ ᱢᱮᱱ ᱫᱚ ᱥᱩᱫᱷᱩ ᱮᱠᱮᱱ ᱚᱱᱟ ᱚᱛ ᱦᱟᱥᱟ ᱡᱚᱢᱤ ᱡᱟᱭᱜᱟ ᱱᱚᱣᱟ ᱢᱚᱛᱚ ᱫᱚ ᱵᱟᱝ, ᱟᱨ ᱱᱚᱣᱟ ᱠᱚ ᱢᱟ ᱦᱮᱸ ᱜᱮ, ᱢᱮᱱᱠᱷᱟᱱ ᱱᱚᱜᱼᱚ ᱱᱚᱣᱟ ᱠᱚᱫᱚ ᱛᱤᱥ ᱨᱮᱦᱚᱸ ᱩᱱᱠᱩ ᱪᱷᱟᱹᱛᱤᱠ ᱡᱟᱹᱛᱤ ᱫᱚ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱴᱷᱮᱱ ᱠᱷᱚᱱ ᱫᱚ ᱛᱤᱥ ᱨᱮᱦᱚᱸ ᱢᱟᱱᱮ ᱱᱤᱡᱮᱨᱟᱜ ᱥᱮ ᱟᱠᱚᱣᱟᱜ ᱢᱚᱱᱮ ᱠᱟᱛᱮ ᱛᱤᱥ ᱨᱮᱦᱚᱸ ᱱᱚᱣᱟ ᱫᱚ ᱟᱵᱚ ᱴᱷᱮᱱ ᱠᱷᱚᱱ ᱫᱚ ᱠᱤᱨᱤᱧ ᱟᱹᱠᱷᱨᱤᱧ ᱫᱚ ᱵᱟᱠᱚ ᱧᱟᱢᱟ᱾ ᱚᱱᱟ ᱵᱮᱜᱚᱨ ᱧᱮᱞ ᱢᱮ ᱟᱨᱦᱚᱸ ᱟᱵᱚᱣᱟᱜ ᱦᱚᱲᱢᱚ ᱥᱟᱶᱟᱨ, ᱟᱵᱚᱣᱟᱜ ᱦᱚᱲᱢᱚ ᱥᱟᱶᱟᱨ ᱱᱟᱯᱟᱭ ᱫᱚᱦᱚ ᱞᱟᱹᱜᱤᱫ ᱛᱮ ᱥᱮ ᱨᱳᱜᱽ ᱟᱡᱟᱨ ᱠᱷᱚᱱ ᱴᱮᱠᱟᱣ ᱫᱟᱨᱟᱢ ᱞᱟᱹᱜᱤᱫ ᱛᱮ ᱱᱟᱯᱟᱭ ᱪᱤᱠᱤᱛᱥᱟ ᱨᱮᱭᱟᱜ ᱚᱫᱷᱤᱠᱟᱨ, ᱮᱢᱚᱱ ᱪᱮᱫ ᱟᱵᱚᱣᱟᱜ ᱥᱮᱪᱮᱫ ᱫᱟᱲᱮ ᱨᱮᱭᱟᱜ ᱧᱟᱢ ᱨᱮᱭᱟᱜ ᱱᱟᱯᱟᱭ ᱚᱫᱷᱤᱠᱟᱨ, ᱚᱱᱟ ᱥᱟᱶᱛᱮ ᱟᱵᱚᱣᱟᱜ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱵᱟᱧᱪᱟᱣ ᱫᱚᱦᱚ ᱨᱮᱱᱟᱜ ᱦᱚᱠ ᱥᱮ ᱟᱹᱭᱫᱟᱹᱨ ᱢᱮᱱᱟᱜ ᱟᱠᱟᱫ ᱛᱟᱵᱚᱱᱟ᱾ ᱟᱪᱪᱷᱟ, ᱛᱟᱦᱞᱮ ᱥᱟᱱᱟᱢ ᱠᱚ ᱵᱩᱡᱷᱟᱹᱣ ᱧᱟᱢ ᱠᱮᱫ ᱛᱟᱵᱚᱱᱟ? ᱦᱳᱭ, ᱦᱚᱯᱚᱱ ᱵᱟ᱾ ᱡᱮ ᱟᱵᱚᱣᱟᱜ ᱟᱹᱭᱫᱟᱹᱨ ᱥᱮ ᱚᱫᱷᱤᱠᱟᱨ ᱨᱮᱱᱟᱜ ᱠᱟᱛᱷᱟ ᱠᱚ? ᱦᱮᱸ, ᱥᱟᱱᱟᱢ ᱠᱚᱜᱮ ᱞᱮ ᱵᱩᱡᱽ ᱛᱤᱭᱳᱜ ᱵᱷᱟᱜᱤ ᱜᱮᱯᱮ ᱵᱩᱡᱷᱟᱹᱣ ᱠᱟᱫᱟ? ᱦᱳᱭ, ᱦᱳᱭ᱾ ᱟᱪᱪᱷᱟ, ᱮᱱᱠᱷᱟᱱ ᱛᱟᱦᱞᱮ ᱛᱮᱦᱮᱧᱟᱜ ᱜᱟᱞᱢᱟᱨᱟᱣ ᱫᱚ ᱮᱱᱠᱷᱟᱱ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ ᱛᱮᱱ ᱠᱚᱫᱚ ᱡᱚᱦᱟᱨ ᱟᱨ ᱵᱟᱝ ᱛᱮᱱ ᱠᱚᱫᱚ ᱫᱩᱞᱟᱹᱲ ᱮᱢ ᱠᱟᱛᱮ ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱱᱚᱰᱮ ᱜᱮᱵᱚᱱ ᱦᱟᱹᱯᱤᱫ ᱫᱚᱦᱚ ᱠᱟᱜᱼᱟ᱾ ᱦᱳᱭ, ᱮᱱᱠᱷᱟᱱ ᱪᱚᱞᱚ ᱵᱚᱱ᱾ Wow, wonderful place. ᱟᱨᱮ, ᱱᱩᱱᱟᱹᱜ ᱫᱤᱱ ᱠᱷᱚᱱ ᱱᱚᱝᱠᱟᱱᱟᱜ ᱡᱟᱭᱜᱟ ᱜᱮ ᱢᱤᱫᱴᱟᱝ ᱯᱟᱸᱡᱟᱭᱮᱫ ᱛᱟᱦᱮᱸᱫ᱾ ᱱᱚᱜᱼᱚᱭ ᱱᱚᱛᱮ ᱨᱮ ᱱᱩᱱ ᱢᱟᱨᱟᱝ ᱰᱩᱝᱨᱤ, ᱵᱤᱨ ᱵᱩᱨᱩ, ᱫᱟᱨᱮ ᱱᱟᱹᱲᱤ, ᱚᱱᱟ ᱞᱟᱛᱟᱨ ᱨᱮ ᱢᱤᱫᱴᱟᱝ ᱩᱱᱟᱹᱜ ᱢᱤᱫᱴᱟᱝ ᱪᱮᱦᱨᱟ ᱞᱮᱵᱮᱞ ᱜᱨᱟᱣᱩᱱᱰ᱾ ᱟᱨᱮ, ᱱᱚᱰᱮ ᱜᱮ ᱢᱤᱫᱴᱟᱝ ᱤᱧᱟᱹᱜ ᱠᱮᱥᱟᱨ ᱢᱮᱥᱤᱱ ᱟᱹᱰᱤ ᱱᱟᱯᱟᱭ ᱦᱩᱭᱩᱜᱼᱟ᱾ ᱢᱮᱱᱠᱷᱟᱱ ᱱᱚᱣᱟ ᱡᱟᱭᱜᱟ ᱫᱚ ᱚᱠᱚᱭᱟᱜ ᱠᱟᱱᱟ? ᱠᱷᱚᱡᱽ ᱛᱚᱞᱟᱥ ᱦᱟᱛᱟᱣ ᱜᱮ᱾ ᱟᱪᱪᱷᱟ ᱜᱚᱢᱠᱮ᱾ ᱳ, ᱞᱮᱞᱦᱟ᱾ ᱪᱮᱫ ᱫᱚ ᱛᱤᱸᱜᱩ ᱛᱤᱸᱜᱩ ᱩᱱᱟᱹᱜ ᱧᱮᱞ ᱡᱚᱝ ᱠᱟᱱᱟ? ᱦᱳᱭ, ᱤᱧ ᱫᱚᱧ ᱧᱮᱞ ᱮᱫᱟ, ᱚᱱᱟ ᱵᱤᱨ ᱵᱩᱨᱩ ᱰᱩᱝᱨᱤ ᱫᱟᱨᱮ ᱱᱟᱹᱲᱤ, ᱚᱱᱟ ᱞᱟᱛᱟᱨ ᱢᱤᱫᱴᱟᱝ ᱞᱮᱵᱮᱞ ᱜᱚᱰᱟ ᱵᱟᱝ ᱧᱮᱞᱚᱜ ᱠᱟᱱᱟ? ᱚᱱᱟ ᱜᱚᱰᱟᱧ ᱠᱚᱭᱚᱜᱼᱟ᱾ ᱳᱦᱳ, ᱚᱱᱟ ᱠᱚᱫᱚ ᱡᱚᱛᱚ ᱟᱞᱮᱭᱟᱜ ᱠᱟᱱᱟ ᱜᱚᱢᱠᱮ᱾ ᱞᱮᱞᱦᱟ, ᱟᱢ ᱥᱟᱹᱨᱤᱢ ᱞᱟᱹᱭᱫᱟ? ᱮᱠᱫᱚᱢ ᱥᱟᱹᱨᱤ᱾ ᱚᱱᱟ ᱠᱚᱫᱚ ᱤᱧ ᱫᱟᱫᱩ ᱵᱟᱨᱮᱱ, ᱟᱡ ᱵᱟᱨᱮᱱ, ᱟᱡ ᱵᱟᱵᱟ ᱟᱢᱚᱞ ᱠᱷᱚᱱᱟᱜ, ᱢᱮᱱᱫᱚ ᱯᱤᱲᱦᱤ ᱠᱮ ᱯᱤᱲᱦᱤ ᱠᱷᱚᱱᱟᱜ ᱚᱱᱟ ᱠᱚ ᱡᱟᱭᱜᱟ ᱫᱚᱞᱮ ᱫᱚᱠᱷᱚᱞ ᱟᱹᱜᱩ ᱟᱠᱟᱫᱼᱟ᱾ ᱟᱪᱪᱷᱟ᱾ ᱱᱤᱛᱚᱜ ᱤᱧ ᱵᱟᱵᱟ ᱛᱟᱠᱚ ᱧᱩᱛᱩᱢ ᱨᱮ ᱨᱮᱠᱚᱨᱰ ᱦᱮᱱᱟᱜᱼᱟ, ᱟᱨ ᱱᱤᱛᱚᱜ ᱟᱞᱮᱭᱟᱜ ᱧᱩᱛᱩᱢ ᱨᱮ ᱨᱮᱠᱚᱨᱰ ᱟᱠᱟᱱᱟ ᱜᱚᱢᱠᱮ᱾ ᱟᱪᱪᱷᱟ᱾ ᱞᱮᱞᱦᱟ, ᱦᱮᱸ᱾ ᱱᱚᱛᱮ ᱟᱸᱡᱚᱢ᱾ ᱢᱮᱱᱫᱟᱹᱧ, ᱟᱢ ᱥᱟᱶ ᱢᱤᱫᱴᱟᱝ ᱯᱟᱨᱥᱚᱱᱟᱞ ᱜᱟᱞᱢᱟᱨᱟᱣ ᱢᱮᱱᱟᱜᱼᱟ᱾ ᱟᱪᱪᱷᱟ᱾ ᱠᱟᱛᱷᱟ ᱫᱚ ᱦᱩᱭᱩᱜ ᱠᱟᱱᱟ, ᱱᱚᱰᱮ ᱫᱚ ᱵᱟᱹᱧ ᱞᱟᱹᱭᱟ᱾ ᱟᱪᱪᱷᱟ᱾ ᱪᱚᱞᱚ, ᱟᱢ ᱫᱚ ᱚᱱᱟ ᱟᱯᱮ ᱚᱲᱟᱜ ᱨᱮᱜᱮ ᱱᱚᱣᱟ ᱠᱟᱛᱷᱟ ᱫᱚᱧ ᱞᱟᱹᱭᱟ᱾ ᱟᱪᱪᱷᱟ, ᱴᱷᱤᱠ ᱜᱮᱭᱟ᱾ ᱯᱚᱨᱮ ᱜᱮᱞᱟᱝ ᱜᱟᱞᱢᱟᱨᱟᱣᱟ᱾ ᱦᱮᱸ, ᱪᱚᱞᱚ᱾ ᱠᱟᱛᱷᱟ ᱵᱟᱨᱛᱟ ᱫᱚ ᱚᱱᱠᱟ ᱜᱮ ᱢᱮᱱᱟᱜᱼᱟ, ᱥᱟᱱᱟᱢ ᱠᱚᱜᱮ ᱥᱮᱱᱚᱜ᱾ ᱟᱫᱚ ᱯᱟᱞᱮᱱ ᱚᱱᱟ ᱞᱚᱠᱠᱷᱚ ᱫᱷᱩᱨᱟᱹᱣ ᱠᱟᱱᱟ᱾ ᱚᱱᱛᱮ ᱠᱷᱚᱱ ᱠᱚ ᱦᱮᱡ ᱞᱮᱱᱠᱷᱟᱱ ᱫᱚ ᱫᱷᱩᱨᱟᱹᱣ ᱠᱟᱱᱟ ᱠᱚ᱾ ᱠᱟᱹᱴᱤᱡ ᱚᱱᱛᱮ ᱯᱮ ᱫᱷᱩᱨᱟᱹᱣ ᱠᱟᱱᱟ ᱵᱟᱹᱵᱩ ᱠᱚ, ᱚᱱᱛᱮ ᱫᱟᱨᱮ ᱢᱟ ᱫᱷᱩᱨᱟᱹᱣ ᱥᱟᱯᱷᱟᱭᱟ᱾ ᱚᱱᱟ ᱫᱟᱨᱮ ᱠᱚ, ᱱᱚᱣᱟ ᱫᱟᱨᱮ ᱠᱚ᱾ ᱫᱷᱩᱨᱟᱹᱣ ᱟᱪᱪᱷᱟ, ᱠᱟᱱᱟ᱾ ᱦᱮᱸ, ᱴᱷᱤᱠ ᱜᱮᱭᱟ, ᱫᱷᱩᱨᱟᱹᱣ ᱠᱟᱱᱟ᱾ ᱴᱷᱤᱠ ᱜᱮᱭᱟ, ᱱᱤᱛᱚᱜ ᱟᱹᱞᱤᱧ ᱞᱤᱧ ᱫᱷᱩᱨᱟᱹᱜ ᱠᱟᱱᱟ᱾ ᱛᱟᱦᱞᱮ ᱦᱮᱸ, ᱪᱚᱞᱚ, ᱦᱮᱸ᱾ ᱢᱤᱫ ᱢᱩᱪᱟᱹᱫ ᱠᱷᱚᱱ ᱞᱟᱝ ᱢᱤᱫ ᱥᱟᱯᱷᱟ ᱤᱫᱤᱭᱟ᱾ ᱢᱟᱹᱱᱢᱤ ᱫᱚᱵᱚᱱ ᱡᱟᱱᱟᱢ ᱞᱮᱱᱟ᱾ ᱵᱤᱨ ᱯᱟᱠᱟᱲ ᱛᱟᱞᱟᱨᱮ ᱡᱚ ᱵᱤᱞᱤ ᱥᱟᱠᱟᱢ ᱵᱚᱭᱦᱟ ᱡᱤᱣᱤ ᱫᱚᱭ ᱵᱟᱧᱪᱟᱣ ᱞᱮ᱾ ᱡᱚ ᱵᱤᱞᱤ ᱥᱟᱠᱟᱢ ᱵᱚᱭᱦᱟ᱾ ᱟᱯᱟᱱ ᱫᱟᱨᱮ ᱱᱟᱹᱲᱤ ᱛᱮ᱾ ᱫᱷᱟᱹᱨᱛᱤ ᱯᱩᱨᱤ ᱥᱟᱡᱟᱣ ᱟᱠᱟᱱ, ᱵᱟᱵᱚᱱ ᱩᱡᱟᱹᱲᱟ, ᱫᱮᱵᱚᱱ ᱨᱚᱠᱷᱟᱭᱟ᱾ ᱫᱟᱨᱮ ᱱᱟᱹᱲᱤ ᱫᱚ ᱵᱟᱵᱚᱱ ᱩᱡᱟᱹᱲᱟ, ᱫᱮᱵᱚᱱ ᱨᱚᱠᱷᱟᱭᱟ᱾ ᱫᱟᱨᱮ ᱱᱟᱹᱲᱤ ᱫᱚ᱾ ᱟᱪᱪᱷᱟ, ᱪᱮᱫ ᱪᱤᱠᱟᱹᱭᱮᱱᱟ? ᱛᱤᱸᱜᱩᱭᱟᱢ ᱛᱚ᱾ ᱛᱤᱸᱜᱩ ᱞᱮᱢ᱾ ᱟᱪᱪᱷᱟ, ᱵᱮᱯᱟᱨ ᱫᱚ ᱟᱪᱠᱟ ᱜᱮ ᱠᱟᱹᱴᱤᱡ ᱛᱤᱸᱜᱩ ᱦᱚᱪᱚ ᱠᱤᱫᱤᱧᱟ᱾ ᱟᱪᱪᱷᱟ, ᱪᱮᱫ ᱵᱮᱯᱟᱨ ᱫᱚ ᱞᱟᱹᱭ ᱢᱮᱥᱮ᱾ ᱵᱮᱯᱟᱨ ᱛᱮᱫ ᱫᱚ ᱦᱩᱭᱩᱜ ᱠᱟᱱᱟ, ᱦᱟᱱᱮ ᱦᱟᱱᱮ ᱵᱩᱨᱩ ᱥᱮᱱ ᱠᱚᱭᱚᱜ ᱢᱮᱥᱮ᱾ ᱟᱨᱮ, ᱛᱟ ᱛᱚ ᱵᱚᱴᱷᱮ᱾ ᱟᱪᱪᱷᱟ, ᱢᱤᱫ ᱦᱚᱯᱛᱟ ᱜᱟᱱ ᱵᱟᱹᱱᱩᱜ ᱞᱟᱝᱟ, ᱢᱮᱱᱠᱷᱟᱱ ᱜᱮ ᱢᱤᱫᱴᱟᱝ ᱱᱩᱱ ᱢᱟᱨᱟᱝ ᱠᱟᱱᱰ ᱠᱚ ᱜᱷᱚᱴᱟᱣ ᱟᱠᱟᱫ᱾ ᱟᱪᱪᱷᱟ, ᱟᱨᱦᱚᱸ ᱧᱮᱞ ᱢᱮᱥᱮ, ᱚᱱᱟ ᱵᱩᱨᱩ ᱞᱟᱛᱟᱨ ᱢᱤᱫᱴᱟᱝ ᱡᱤᱥᱤᱵᱤ ᱜᱟᱹᱰᱤ ᱛᱤᱸᱜᱩ ᱢᱮᱱᱟᱜ ᱟᱠᱟᱫ᱾ ᱟᱪᱪᱷᱟ, ᱪᱮᱫ ᱵᱮᱯᱟᱨ ᱠᱟᱱᱟ? ᱵᱩᱨᱩ ᱨᱮᱭᱟᱜ ᱥᱟᱱᱟᱢ ᱫᱟᱨᱮ ᱱᱟᱹᱲᱤ ᱠᱚ ᱢᱟᱜ ᱩᱡᱟᱹᱲᱮᱫ ᱠᱟᱱᱟ᱾ ᱟᱪᱪᱷᱟ, ᱚᱠᱚᱭ ᱠᱟᱱᱟ ᱠᱚ ᱞᱟᱹᱭ ᱢᱮᱥᱮ? ᱮ ᱦᱚᱲ ᱫᱚ ᱟᱵᱟᱨ ᱚᱠᱚᱭ? ᱱᱩᱠᱩ ᱫᱚ ᱟᱵᱚ ᱟᱛᱳ ᱴᱚᱞᱟ ᱰᱤ ᱰᱷᱮᱨ ᱨᱮᱱ ᱦᱚᱲ ᱠᱟᱱ ᱜᱮᱭᱟ ᱠᱚ ᱛᱚ᱾ ᱟᱛᱳ ᱴᱚᱞᱟ ᱰᱤ ᱰᱷᱮᱨ ᱨᱮᱱ ᱦᱚᱲ? ᱦᱳᱭ᱾ ᱢᱮᱱᱠᱷᱟᱱ ᱪᱮᱫ ᱵᱮᱯᱟᱨ, ᱪᱮᱫ ᱠᱷᱟᱹᱛᱤᱨ ᱠᱚ ᱢᱟᱜ ᱮᱫ ᱠᱟᱱᱟ? ᱦᱮᱸ, ᱵᱮᱯᱟᱨ ᱫᱚ ᱱᱤᱥᱪᱚᱭ ᱢᱮᱱᱟᱜᱼᱟ, ᱚᱱᱟᱛᱤᱧ ᱢᱮᱱᱫᱟ᱾ ᱪᱚᱞᱚ ᱩᱥᱟᱹᱨᱟ ᱢᱟᱲᱟᱝ ᱚᱸᱰᱮ ᱜᱮᱞᱟᱝ ᱪᱟᱞᱟᱣ ᱞᱮᱱ᱾ ᱟᱪᱪᱷᱟ, ᱪᱚᱞᱚ, ᱦᱮᱸ᱾ ᱴᱷᱤᱠ ᱟᱪᱷᱮ, ᱪᱚᱞᱚ, ᱠᱩᱞᱤ ᱞᱮᱠᱚ ᱜᱮ ᱪᱮᱫ ᱠᱟᱱᱟ ᱵᱮᱯᱟᱨ᱾ ᱦᱮᱭ! ᱠᱟᱛᱷᱟ ᱦᱩᱭᱩᱜ ᱠᱟᱱᱟ, ᱱᱚᱣᱟ ᱵᱩᱨᱩ ᱨᱮᱭᱟᱜ ᱢᱤᱫᱴᱮᱱ ᱦᱚᱸ ᱫᱟᱨᱮ ᱫᱷᱤᱨᱤ ᱚᱠᱚᱭ ᱜᱮ ᱟᱞᱚᱯᱮ ᱢᱟᱜᱟ ᱥᱮ ᱟᱞᱚᱯᱮ ᱛᱟᱲᱟᱣᱟ᱾ ᱪᱮᱫᱟᱜ? ᱟᱞᱮ ᱱᱚᱣᱟ ᱠᱚ ᱵᱟᱞᱮ ᱠᱟᱹᱢᱤ ᱞᱮᱠᱷᱟᱱ ᱟᱞᱮ ᱞᱟᱡ ᱨᱮ ᱟᱫᱚ ᱢᱮᱱ ᱠᱟᱞᱮ ᱫᱟᱨᱮ ᱢᱟ, ᱫᱟᱨᱮ ᱢᱟ, ᱟᱨ ᱚᱰᱟᱨ ᱠᱟᱜ ᱞᱮ ᱠᱷᱟᱹᱛᱤᱨ ᱛᱮᱞᱮ ᱢᱟᱜ ᱮᱫᱟ᱾ ᱵᱟᱝᱟ, ᱢᱟᱜ ᱫᱚ ᱵᱟᱝ ᱦᱩᱭᱩᱜᱼᱟ᱾ ᱚᱱᱟᱛᱮ ᱟᱹᱞᱤᱧᱟᱜ ᱠᱟᱛᱷᱟ ᱫᱚ, ᱫᱮᱞᱟ, ᱟᱹᱰᱤ ᱥᱩᱨ ᱛᱮ ᱦᱮᱡ ᱞᱮᱱ ᱯᱮ ᱱᱚᱛᱮ᱾ ᱦᱮᱸ? ᱟᱹᱰᱤ ᱥᱩᱨ ᱛᱮ ᱦᱮᱡ ᱞᱮᱱ ᱯᱮ᱾ ᱟᱪᱪᱷᱟ, ᱞᱟᱹᱭ ᱵᱮᱱ ᱥᱮ ᱟᱵᱮᱱ, ᱚᱠᱚᱭᱟᱜ ᱦᱩᱠᱩᱢ ᱵᱟᱛᱞᱟ ᱛᱮ ᱱᱚᱣᱟ ᱵᱩᱨᱩ ᱨᱮᱭᱟᱜ ᱥᱟᱱᱟᱢ ᱫᱟᱨᱮ ᱱᱟᱹᱲᱤ ᱵᱮᱱ ᱢᱟᱜ ᱩᱡᱟᱹᱲᱮᱫ ᱠᱟᱱᱟ? ᱦᱮᱸ, ᱩᱱᱤ, ᱩᱱᱤ ᱫᱚ, ᱩᱱᱤ, ᱩᱱᱤ ᱪᱮᱫ ᱨᱮᱱᱟᱜ ᱩᱱᱤ ᱫᱚ? ᱟᱪᱪᱷᱟ, ᱩᱱᱤ, ᱩᱱᱤ ᱠᱟᱱᱟ ᱵᱮᱱ, ᱩᱱᱤ ᱫᱚ ᱚᱠᱚᱭ? ᱩᱱᱤ ᱫᱚ, ᱩᱱᱤ ᱞᱮᱞᱦᱟ, ᱞᱮᱞᱦᱟ ᱠᱚ ᱢᱮᱛᱟᱭᱟ, ᱞᱮᱞᱦᱟ᱾ ᱞᱮᱞᱦᱟ ᱨᱮᱱ ᱩᱱᱤ ᱫᱤᱠᱩ ᱯᱮᱲᱟ᱾ ᱚ, ᱞᱮᱞᱦᱟ ᱨᱮᱱ ᱫᱤᱠᱩ ᱯᱮᱲᱟ? ᱦᱳᱭ᱾ ᱞᱮᱞᱦᱟ ᱨᱮᱱ ᱫᱤᱠᱩ ᱯᱮᱲᱟ᱾ ᱵᱩᱡᱮᱫ ᱛᱟᱢ? ᱴᱷᱤᱠ ᱜᱮ ᱞᱟᱹᱭᱮᱫ ᱠᱟᱱᱟ, ᱞᱮᱞᱦᱟ ᱨᱮᱱ ᱢᱟᱱᱮ ᱟᱵᱚ ᱦᱚᱲ ᱦᱚᱸ ᱵᱟᱝ, ᱫᱤᱠᱩ ᱯᱮᱲᱟ᱾ ᱟᱪᱪᱷᱟ, ᱩᱱᱤ ᱫᱤᱠᱩ ᱯᱮᱲᱟ ᱫᱚ ᱚᱠᱟᱨᱮ ᱢᱮᱱᱟᱭ ᱠᱟᱫᱮᱭᱟ? ᱳ, ᱜᱚᱝᱠᱮ᱾ ᱩᱱᱤ ᱛᱚ ᱱᱤᱛᱚᱜ ᱫᱚ ᱱᱚᱰᱮ ᱫᱚ ᱵᱟᱹᱱᱩᱭᱟ᱾ ᱩᱱᱤ ᱫᱚ ᱛᱤᱨᱮ ᱢᱟᱸᱡᱟᱱ ᱪᱚ ᱛᱤᱨᱮ ᱪᱚ ᱦᱤᱡᱩᱜᱼᱟ, ᱠᱳᱱᱳ ᱴᱷᱤᱠ ᱫᱚ ᱵᱟᱹᱱᱩᱜ ᱠᱟᱫᱟ᱾ ᱦᱳᱭ, ᱚᱱᱟᱜᱮ᱾ ᱚ, ᱢᱟᱸᱡᱟᱱ᱾ ᱟᱪᱪᱷᱟ, ᱟᱨ ᱚᱸᱰᱮ ᱡᱮ ᱵᱮᱱ ᱢᱮᱱᱮᱫ, ᱩᱱᱤ ᱞᱮᱞᱦᱟ ᱞᱮᱞᱦᱟᱜ ᱠᱟᱱᱟ ᱵᱮᱱ ᱡᱮ, ᱦᱮᱸ, ᱩᱱᱤ ᱞᱮᱞᱦᱟ ᱫᱚ ᱚᱠᱚᱭ ᱠᱟᱱ ᱛᱟᱯᱮ? ᱩᱠᱩᱨ ᱩᱱᱤ ᱞᱮᱞᱦᱟ? ᱞᱮᱞᱦᱟ ᱫᱚ ᱚᱱᱛᱮ ᱨᱮᱜᱮ ᱛᱟᱦᱮᱸ ᱠᱟᱱᱟ᱾ ᱟᱢ ᱠᱷᱟᱹᱛᱤᱨ ᱛᱮ ᱠᱚ ᱦᱚᱨᱚ ᱵᱚᱨᱚ ᱫᱚ ᱵᱟᱝ᱾ ᱟᱨᱮ, ᱪᱮᱫ ᱪᱤᱠᱟᱹᱭᱮᱱᱟ ᱪᱮᱫ? ᱪᱮᱫ ᱯᱮ ᱞᱟᱹᱭᱮᱫ ᱠᱟᱱᱟ, ᱢᱟ ᱞᱟᱹᱭ ᱯᱮ᱾ ᱪᱤᱠᱟᱹ ᱫᱚ ᱪᱮᱫ ᱦᱚᱸ ᱵᱟᱝ ᱪᱤᱠᱟᱹᱣ ᱠᱟᱱᱟ᱾ ᱢᱟᱱᱮ ᱪᱤᱠᱟᱹ ᱛᱮᱱᱟᱜ ᱫᱚ ᱱᱤᱭᱟᱹ ᱜᱮ, ᱟᱢ ᱨᱮᱱ ᱩᱱᱤ ᱡᱟᱦᱟᱸᱭ ᱫᱤᱠᱩ ᱯᱮᱲᱟ ᱫᱚ, ᱩᱱᱤ ᱫᱤᱠᱩ ᱯᱮᱲᱟ ᱚᱠᱟᱨᱮ ᱢᱮᱱᱟᱭ ᱠᱟᱫᱮᱭᱟ? ᱩᱱᱤ ᱫᱚ ᱜᱟᱹᱰᱤ ᱵᱷᱤᱛᱤᱨ ᱨᱮ ᱢᱮᱱᱟᱭᱟ᱾ ᱜᱟᱹᱰᱤ ᱵᱷᱤᱛᱤᱨ ᱨᱮ ᱢᱮᱱᱟᱭᱟ? ᱟᱪᱪᱷᱟ ᱞᱮᱞᱦᱟ, ᱩᱱᱤ ᱟᱢᱨᱮᱱ ᱫᱤᱠᱩ ᱯᱮᱲᱟ ᱫᱚ ᱜᱟᱹᱰᱤ ᱵᱷᱤᱛᱤᱨ ᱨᱮ ᱢᱮᱱᱟᱭᱟ, ᱴᱷᱤᱠ ᱜᱮ ᱜᱮᱭᱟ᱾ ᱠᱟᱛᱷᱟ ᱦᱩᱭᱩᱜ ᱠᱟᱱᱟ, ᱩᱱᱤ ᱫᱚ ᱚᱠᱟᱨᱮᱱ ᱠᱟᱱᱟᱭ ᱟᱨ ᱪᱤᱠᱟᱹ ᱠᱟᱛᱮᱢ ᱩᱨᱩᱢᱮᱭᱟ? ᱩᱨᱩᱢ ᱢᱮᱱᱛᱮ ᱫᱚ ᱦᱟᱱᱮ ᱞᱟᱦᱟ ᱫᱷᱟᱣ ᱱᱟᱢᱟᱞ ᱠᱟᱹᱢᱤ ᱪᱟᱞᱟᱣ ᱦᱩᱭ ᱞᱮᱱᱟ ᱟᱹᱞᱩ ᱦᱟᱞᱟ᱾ ᱟᱪᱪᱷᱟ᱾ ᱛᱚ ᱟᱞᱮᱨᱮᱱ ᱠᱤᱥᱟᱹᱬ ᱥᱚᱸᱜᱮ ᱩᱱᱤ ᱫᱚ ᱟᱹᱰᱤ ᱜᱟᱛᱮ ᱠᱟᱱᱟᱭ, ᱩᱱᱤ ᱫᱤᱠᱩ ᱯᱮᱲᱟ ᱫᱚ ᱟᱹᱰᱤ ᱜᱟᱛᱮ ᱠᱟᱱᱟ ᱠᱤᱱ᱾ ᱦᱮᱸ, ᱦᱮᱸ᱾ ᱟᱫᱚ ᱩᱱ ᱨᱮᱜᱮ ᱟᱞᱮᱭ ᱩᱯᱨᱩᱢ ᱠᱟᱜ ᱞᱮᱭᱟ ᱩᱱᱤ ᱠᱤᱥᱟᱹᱬ ᱫᱚ᱾ ᱦᱮᱸ᱾ ᱟᱫᱚ ᱩᱱ ᱠᱷᱚᱱᱟᱜ ᱜᱮ ᱟᱞᱮ ᱩᱯᱨᱩᱢ ᱦᱮᱱᱟᱜᱼᱟ᱾ ᱟᱫᱚ ᱟᱹᱰᱤ ᱵᱷᱟᱹᱞᱤ ᱦᱚᱲ ᱠᱟᱱᱟᱭ, ᱚᱲᱟᱜ ᱦᱚᱲ ᱞᱮᱠᱟ ᱢᱟᱱᱟᱣ ᱵᱟᱛᱟᱣ ᱞᱮᱭᱟ᱾ ᱵᱟᱦ, ᱵᱟᱦ᱾ ᱛᱟᱨ ᱢᱟᱱᱮ ᱩᱱᱤ ᱫᱚ ᱚᱠᱟᱨᱮ ᱢᱤᱫ ᱥᱚᱢᱚᱭ ᱱᱟᱢᱟᱞᱮᱢ ᱥᱮᱱ ᱞᱮᱱᱟ, ᱢᱟᱱᱮ ᱟᱯᱮ ᱨᱮᱱ ᱠᱤᱥᱟᱹᱬ, ᱩᱱᱤ ᱠᱤᱥᱟᱹᱬ ᱨᱮᱱ ᱜᱟᱛᱮ, ᱢᱟᱱᱮ ᱟᱹᱰᱤ ᱥᱟᱺᱜᱤᱧ, ᱢᱟᱱᱮ ᱩᱱᱤ ᱟᱯᱮ ᱫᱚ ᱟᱹᱰᱤ ᱵᱷᱟᱹᱜᱤ ᱦᱚᱲ ᱠᱟᱱᱟᱭ ᱥᱮ ᱟᱯᱮ ᱫᱚ ᱚᱲᱟᱜ ᱦᱚᱲ ᱞᱮᱠᱟᱭ ᱢᱚᱱᱮ ᱯᱮᱭᱟ? ᱮᱠᱫᱚᱢ᱾ ᱟᱪᱪᱷᱟ, ᱱᱚᱣᱟ ᱠᱟᱛᱷᱟ ᱞᱟᱹᱭ ᱢᱮᱥᱮ, ᱩᱱᱤ ᱫᱚ ᱱᱚᱰᱮ ᱫᱚ ᱪᱮᱫ ᱠᱷᱟᱹᱛᱤᱨ ᱮ ᱦᱮᱡ ᱠᱟᱱᱟ ᱟᱨ ᱪᱮᱫ ᱠᱚᱭ ᱢᱮᱛᱟᱢ ᱠᱟᱱᱟ? ᱚᱸᱰᱮ ᱞᱟᱹᱭ ᱟᱹᱫᱤᱧ ᱛᱟᱦᱮᱸᱫ ᱡᱮ ᱢᱤᱛᱟᱹᱧ ᱠᱟᱱᱟ, "ᱞᱮᱞᱦᱟ, ᱟᱯᱮ ᱥᱮᱫ ᱨᱮ ᱵᱩᱨᱩ, ᱫᱷᱤᱨᱤ, ᱫᱟᱨᱮ ᱠᱚ ᱦᱮᱱᱟᱜᱼᱟ?" ᱦᱳᱭ᱾ ᱟᱫᱚᱧ ᱢᱮᱱᱫᱟ, "ᱦᱮᱸ, ᱫᱮᱫᱟᱨ ᱢᱮᱱᱟᱜᱼᱟ᱾ ᱢᱮᱱᱟᱜᱼᱟ᱾ ᱟᱞᱮᱭᱟᱜ ᱵᱟᱲᱜᱮ ᱞᱟᱛᱟᱨ ᱠᱷᱚᱱᱟᱜ ᱜᱮ ᱢᱮᱱᱟᱜᱼᱟ᱾" ᱟᱫᱚ ᱚᱱᱟ ᱞᱮᱠᱟᱛᱮ ᱦᱮᱡ ᱟᱠᱟᱱᱟ᱾ ᱟᱪᱪᱷᱟ᱾ ᱦᱳᱭ᱾ ᱟᱫᱚ ᱵᱤᱨ ᱵᱩᱨᱩ ᱫᱟᱨᱮ ᱱᱟᱹᱲᱤ ᱡᱟᱦᱟᱸ ᱜᱮ ᱢᱮᱱᱟᱜ, ᱚᱱᱟ ᱠᱟᱛᱷᱟ ᱫᱚ ᱦᱟᱸᱜ ᱛᱟᱭᱚᱢ ᱛᱮ᱾ ᱠᱟᱛᱷᱟ ᱦᱩᱭᱩᱜ ᱠᱟᱱᱟ, ᱩᱱᱤ ᱟᱢᱨᱮᱱ ᱡᱟᱦᱟᱸᱭ ᱫᱤᱠᱩ ᱯᱮᱲᱟ ᱛᱟᱢ, ᱩᱱᱤ ᱱᱤᱛᱚᱜ ᱜᱮ, ᱢᱟᱱᱮ ᱞᱚᱜᱚᱱ ᱜᱮ ᱱᱚᱰᱮ ᱦᱚᱦᱚ ᱟᱹᱜᱩ ᱞᱟᱜᱟᱣ ᱢᱮᱭᱟ᱾ ᱱᱤᱛᱚᱜ ᱜᱮ? ᱦᱮᱸ ᱛᱚ ᱵᱟᱠᱷᱟᱡ᱾ ᱟᱪᱪᱷᱟ, ᱴᱷᱤᱠ ᱜᱮᱭᱟ᱾ ᱮ ᱜᱚᱝᱠᱮ, ᱜᱚᱝᱠᱮ, ᱫᱮᱞᱟ, ᱫᱮᱞᱟ ᱦᱮᱡ ᱞᱮᱱ ᱵᱮᱱ᱾ ᱦᱮᱸ, ᱞᱮᱞᱦᱟ, ᱪᱮᱫ ᱪᱤᱠᱟᱹᱭᱮᱱᱟ? ᱟᱭ, ᱪᱮᱫ ᱠᱚ ᱞᱟᱹᱭᱮᱫ ᱠᱟᱱᱟ, ᱢᱟᱥᱮ ᱠᱟᱹᱴᱤᱡ᱾ ᱱᱩᱠᱩ ᱫᱚ ᱚᱠᱚᱭ ᱠᱟᱱᱟ ᱠᱚ? ᱟᱨ ᱪᱮᱫ ᱠᱚ ᱞᱟᱹᱭᱫᱟ? ᱪᱮᱫ ᱯᱮ ᱞᱟᱹᱭᱫᱟ? ᱟᱨᱮ, ᱟᱞᱮ ᱚᱠᱚᱭ ᱠᱟᱱᱟᱞᱮ ᱥᱮ ᱟᱹᱞᱤᱧ ᱚᱠᱚᱭ ᱠᱟᱱᱟᱞᱤᱧ, ᱟᱢᱟᱜ ᱚᱱᱟ ᱵᱟᱰᱟᱭ ᱨᱮᱭᱟᱜ ᱞᱟᱹᱠᱛᱤ ᱫᱚ ᱵᱟᱹᱱᱩᱜ ᱠᱟᱜᱼᱟ᱾ ᱟᱨ ᱟᱢ ᱚᱠᱚᱭ ᱠᱟᱱᱟᱢ, ᱚᱱᱟ ᱦᱚᱸ ᱟᱞᱮᱭᱟᱜ ᱫᱚ ᱵᱟᱰᱟᱭ ᱨᱮᱭᱟᱜ ᱞᱟᱹᱠᱛᱤ ᱫᱚ ᱵᱟᱹᱱᱩᱜ ᱠᱟᱜᱼᱟ᱾ ᱟᱞᱮᱭᱟᱜ ᱵᱟᱰᱟᱭ ᱨᱮᱭᱟᱜ ᱞᱟᱹᱠᱛᱤ ᱫᱚ ᱱᱤᱭᱟᱹ ᱜᱮ, ᱟᱢ ᱛᱤᱦᱤᱧ ᱱᱚᱰᱮ ᱦᱮᱡ ᱠᱟᱛᱮ ᱱᱚᱣᱟ ᱫᱚ ᱪᱮᱫ ᱠᱟᱱᱰᱚ ᱠᱤᱨᱛᱤᱢ ᱮᱛᱚᱦᱚᱵ ᱟᱠᱟᱫ? ᱟᱨᱮ, ᱪᱮᱫ ᱠᱟᱱᱰᱚ ᱠᱤᱨᱛᱤ ᱢᱟᱱᱮ? ᱱᱚᱜᱼᱚᱭ ᱡᱮ ᱵᱩᱨᱩ, ᱫᱷᱤᱨᱤ, ᱫᱟᱨᱮ ᱡᱟᱦᱟᱸ ᱢᱮᱱᱟᱜ ᱟᱠᱟᱫ ᱛᱟᱯᱮᱭᱟ, ᱚᱸᱰᱮ ᱠᱚ ᱢᱟᱜ ᱥᱟᱯᱷᱟ ᱠᱟᱛᱮ ᱢᱤᱫᱴᱟᱝ ᱞᱮᱵᱮᱞ ᱜᱚᱰᱟ ᱵᱟᱝ ᱢᱮᱱᱟᱜ ᱟᱠᱟᱫ? ᱚᱸᱰᱮ ᱢᱤᱫᱴᱟᱝ ᱠᱮᱥᱟᱨ ᱢᱮᱥᱤᱱ ᱤᱧ ᱠᱷᱩᱞᱟᱹᱣ ᱞᱟᱹᱜᱤᱫ᱾ ᱵᱟᱦ, ᱵᱟᱦ᱾ ᱠᱮᱥᱟᱨ ᱢᱮᱥᱤᱱ ᱮᱢ ᱵᱟᱹᱭᱥᱟᱹᱣ ᱞᱟᱹᱜᱤᱫ? ᱦᱚᱸ᱾ ᱦᱮᱸ, ᱱᱚᱝᱠᱟ ᱠᱟᱛᱮ ᱫᱚ ᱟᱞᱮᱭᱟᱜ ᱱᱚᱣᱟ ᱵᱩᱨᱩ ᱨᱮᱭᱟᱜ ᱫᱟᱨᱮ ᱫᱷᱤᱨᱤ ᱢᱤᱫ ᱢᱤᱫ ᱛᱮ ᱡᱚᱛᱚᱢ ᱫᱷᱟᱥᱟᱣ ᱤᱫᱤᱭᱟ ᱟᱨ ᱠᱮᱥᱟᱨ ᱢᱮᱥᱤᱱ ᱮᱢ ᱵᱟᱹᱭᱥᱟᱹᱣᱟ᱾ ᱟᱪᱪᱷᱟ, ᱱᱚᱜᱼᱚᱭ ᱡᱮ ᱟᱢ ᱠᱮᱥᱟᱨ ᱢᱮᱥᱤᱱᱮᱢ ᱵᱟᱹᱭᱥᱟᱹᱣ ᱞᱟᱹᱜᱤᱫᱚᱜ ᱠᱟᱱ ᱫᱚ, ᱱᱚᱣᱟ ᱨᱮᱭᱟᱜ ᱠᱳᱱᱳ ᱡᱟᱦᱟᱱ ᱚᱱᱩᱢᱚᱛᱤ ᱢᱮᱱᱟᱜ ᱛᱟᱢᱟ? ᱚᱯᱷ ᱠᱳᱨᱥ ᱚᱱᱩᱢᱚᱛᱤ ᱢᱮᱱᱟᱜ ᱟᱠᱟᱫ ᱛᱤᱧᱟᱹ᱾ ᱟᱨᱮ, ᱚᱱᱩᱢᱚᱛᱤ ᱵᱟᱝ ᱛᱟᱦᱮᱱ ᱠᱷᱟᱱ ᱱᱩᱱ ᱢᱟᱨᱟᱝ ᱤᱧ ᱠᱟᱹᱢᱤ ᱮᱛᱚᱦᱚᱵᱟ ᱪᱤᱠᱟᱹᱛᱮ? ᱟᱨᱮ, ᱟᱵᱮᱱ ᱫᱚ ᱱᱩᱱᱟᱹᱜ ᱵᱚᱠᱟ ᱵᱮᱱ ᱢᱚᱱᱮᱧ ᱠᱟᱱᱟ ᱪᱤᱠᱟᱹᱛᱮ? ᱟᱨᱮ, ᱚᱱᱩᱢᱚᱛᱤ ᱢᱮᱱᱟᱜ ᱟᱠᱟᱫ ᱛᱟᱢ ᱨᱮᱦᱚᱸ ᱢᱤᱫ ᱠᱟᱛᱷᱟ ᱛᱮᱞᱮ ᱢᱮᱛᱟᱢ ᱠᱟᱱᱟ, ᱱᱚᱰᱮ ᱫᱚ ᱟᱢ ᱫᱚ ᱠᱮᱥᱟᱨ ᱢᱮᱥᱤᱱ ᱫᱚ ᱵᱟᱝ ᱞᱮ ᱵᱟᱹᱭᱥᱟᱹᱣ ᱦᱚᱪᱚᱣᱟᱢᱟ᱾ ᱟᱨ ᱱᱚᱣᱟ ᱦᱚᱸ ᱵᱟᱰᱟᱭ ᱫᱚᱦᱚ ᱠᱟᱜ ᱵᱮᱱ, ᱱᱚᱣᱟ ᱫᱷᱤᱨᱤ ᱰᱩᱝᱨᱤ ᱨᱮᱭᱟᱜ ᱢᱤᱫᱴᱟᱝ ᱱᱤᱱ ᱦᱩᱰᱤᱧ ᱫᱷᱤᱨᱤ ᱦᱚᱸ ᱵᱟᱝ ᱞᱮ ᱤᱫᱤ ᱦᱚᱪᱚ ᱟᱵᱮᱱᱟ᱾ ᱟᱨᱮ, ᱱᱚᱣᱟ ᱛᱮᱫᱚ ᱟᱯᱮᱭᱟᱜ ᱜᱮ ᱱᱟᱯᱟᱭᱟᱜ ᱦᱩᱭᱩᱜᱼᱟ᱾ ᱟᱯᱮᱨᱮᱱ ᱮᱨᱟ ᱩᱨᱩ ᱥᱟᱱᱟᱢ ᱠᱟᱹᱢᱤ ᱠᱚ ᱧᱟᱢᱟ᱾ ᱟᱨᱮ, ᱟᱯᱮᱭᱟᱜ ᱟᱱᱟᱴ, ᱟᱯᱮᱭᱟᱜ ᱨᱮᱸᱜᱮᱡ ᱛᱮᱛᱟᱝ ᱥᱟᱱᱟᱢᱟᱜ ᱛᱮᱭᱟᱜ ᱛᱟᱯᱮᱭᱟ᱾ ᱚᱠᱟ ᱟᱯᱮᱭᱟᱜ ᱪᱮᱫ ᱚᱥᱩᱵᱤᱫᱷᱟ ᱦᱚᱸ ᱵᱟᱝ ᱦᱩᱭᱩᱜ ᱛᱟᱯᱮᱭᱟ᱾ ᱵᱟᱝᱟ, ᱱᱚᱝᱠᱟ ᱠᱟᱛᱮ ᱫᱚ ᱟᱞᱮᱭᱟᱜ ᱨᱮᱸᱜᱮᱡ ᱟᱱᱟᱴ ᱥᱟᱦᱟ ᱨᱮᱭᱟᱜ ᱠᱳᱱᱳ ᱞᱟᱹᱠᱛᱤ ᱵᱟᱹᱱᱩᱜᱼᱟ᱾ ᱱᱚᱝᱠᱟ ᱠᱟᱛᱮ ᱡᱚᱠᱷᱚᱱ ᱢᱤᱫ ᱢᱤᱫ ᱛᱮ ᱟᱞᱮᱭᱟᱜ ᱵᱩᱨᱩ ᱨᱮᱭᱟᱜ ᱫᱷᱤᱨᱤ ᱫᱟᱨᱮ ᱡᱚᱛᱚ ᱯᱮ ᱩᱡᱟᱹᱲ ᱪᱟᱵᱟᱭᱟ, ᱩᱱ ᱫᱚ ᱟᱞᱮᱭᱟᱜ ᱨᱮᱸᱜᱮᱡ ᱟᱱᱟᱴ ᱫᱚ ᱚᱠᱚᱭ ᱥᱟᱦᱟᱭᱟ? ᱟᱯᱮ ᱛᱚ ᱵᱮᱥ ᱛᱟᱲᱟ ᱛᱟᱲᱟ ᱴᱟᱠᱟ ᱪᱩᱯᱩᱫ ᱠᱟᱛᱮ ᱯᱮ ᱩᱴᱷᱟᱹᱣ ᱡᱚᱝᱟ᱾ ᱩᱱ ᱫᱚ ᱟᱞᱮᱭᱟᱜ ᱦᱟᱞᱚᱛ ᱪᱮᱫ ᱦᱩᱭᱩᱜ ᱛᱟᱞᱮᱭᱟ? ᱱᱚᱣᱟ ᱢᱤᱫ ᱵᱮᱲᱟ ᱜᱟᱱ ᱩᱭᱦᱟᱹᱨ ᱠᱟᱛᱮᱢ ᱧᱮᱞ ᱟᱠᱟᱫᱼᱟ? ᱟᱪᱪᱷᱟ, ᱟᱵᱮᱱ ᱠᱤ ᱢᱤᱫ ᱵᱮᱲᱟ ᱩᱭᱦᱟᱹᱨ ᱠᱟᱛᱮ ᱵᱮᱱ ᱧᱮᱞ ᱟᱠᱟᱫᱼᱟ? ᱟᱞᱮ ᱟᱹᱫᱤᱵᱟᱹᱥᱤ ᱦᱚᱲ ᱠᱚᱫᱚ ᱱᱚᱣᱟ ᱵᱤᱨ ᱵᱩᱨᱩ ᱨᱮᱭᱟᱜ ᱫᱟᱨᱮ ᱱᱟᱹᱲᱤ, ᱟᱞᱮ ᱟᱹᱫᱤᱵᱟᱹᱥᱤ ᱦᱚᱲ ᱠᱚᱫᱚ ᱟᱞᱮᱭᱟᱜ ᱡᱤᱣᱤ ᱠᱷᱚᱱ ᱦᱚᱸ ᱡᱟᱹᱥᱛᱤ ᱞᱮ ᱫᱩᱞᱟᱹᱲᱟ᱾ ᱪᱮᱫᱟᱜ ᱥᱮ ᱚᱱᱟ ᱵᱤᱨ ᱵᱩᱨᱩ ᱨᱮᱭᱟᱜ ᱫᱟᱨᱮ ᱱᱟᱹᱲᱤ ᱟᱞᱮ ᱡᱚᱢᱟᱜ ᱮᱢᱟ ᱞᱮ ᱠᱟᱱᱟ, ᱡᱚᱢᱟᱜ᱾ ᱚᱱᱟᱛᱮ ᱱᱤᱛᱚᱜ ᱟᱞᱮ ᱨᱮᱱ ᱥᱮᱫᱟᱭ ᱦᱟᱯᱲᱟᱢ ᱠᱷᱚᱱ ᱯᱤᱲᱦᱤ ᱠᱮ ᱯᱤᱲᱦᱤ ᱚᱱᱟ ᱱᱤᱛᱚᱜ ᱵᱟᱧᱪᱟᱣ ᱠᱟᱛᱮ ᱞᱮ ᱫᱚᱦᱚ ᱟᱠᱟᱫᱼᱟ᱾ ᱚᱱᱟᱛᱮ ᱟᱞᱮ ᱵᱤᱨ ᱵᱩᱨᱩ ᱚᱱᱟ ᱫᱷᱤᱨᱤ ᱱᱟᱹᱲᱤ ᱠᱚᱨᱮᱱᱟᱜ ᱫᱚ ᱟᱞᱮᱭᱟᱜ ᱱᱤᱛᱚᱜ ᱚᱱᱟ ᱨᱩᱠᱷᱤᱭᱟᱹ ᱫᱚᱦᱚ ᱨᱮᱭᱟᱜ ᱟᱹᱭᱫᱟᱹᱨ ᱢᱮᱱᱟᱜ ᱟᱠᱟᱫ ᱛᱟᱞᱮᱭᱟ, ᱟᱹᱭᱫᱟᱹᱨ᱾ ᱟᱨ ᱚᱱᱟ ᱠᱚ ᱟᱹᱭᱫᱟᱹᱨ ᱫᱚ ᱟᱞᱮ ᱟᱹᱫᱤᱵᱟᱹᱥᱤ ᱦᱚᱲ ᱛᱤᱥ ᱨᱮᱜᱮ ᱵᱟᱞᱮ ᱱᱤᱯᱩᱡ ᱦᱚᱪᱚᱣᱟᱜᱼᱟ᱾ ᱚᱱᱟᱛᱮ ᱢᱮᱱᱫᱚ ᱟᱢ ᱫᱚ ᱛᱮᱦᱮᱧ ᱜᱮ, ᱢᱟᱱᱮ ᱱᱤᱛᱚᱜ ᱜᱮ ᱱᱚᱰᱮ ᱠᱷᱚᱱ ᱩᱴᱷᱟᱹᱣ ᱡᱚᱝ ᱢᱮ᱾ ᱟᱨ ᱱᱚᱣᱟ ᱦᱚᱸ ᱵᱟᱰᱟᱭ ᱫᱚᱦᱚ ᱠᱟᱜ ᱵᱮᱱ, ᱟᱵᱮᱱ ᱡᱟᱦᱟᱸ ᱱᱤᱛᱚᱜ ᱡᱟᱦᱟᱸ ᱟᱭᱤᱱ ᱠᱟᱹᱱᱩᱱ ᱛᱮ ᱱᱤᱛᱚᱜ ᱟᱞᱮ ᱵᱮᱱ ᱵᱚᱛᱚᱨ ᱦᱚᱪᱚᱭᱮᱫ ᱞᱮᱭᱟ, ᱟᱞᱮ ᱫᱚ ᱟᱹᱫᱤᱵᱟᱹᱥᱤ ᱦᱚᱲ ᱫᱚ ᱟᱵᱮᱱᱟᱜ ᱚᱱᱟ ᱟᱭᱤᱱ ᱠᱟᱹᱱᱩᱱ ᱛᱮᱫᱚ ᱛᱤᱥ ᱦᱚᱸ ᱵᱟᱝᱞᱮ ᱵᱚᱛᱚᱨᱚᱜᱼᱟ ᱥᱮ ᱛᱤᱥ ᱦᱚᱸ ᱵᱟᱞᱮ ᱯᱟᱹᱪᱚᱜᱼᱟ᱾ ᱟᱞᱮ ᱫᱚ ᱚᱱᱟ ᱟᱞᱮᱭᱟᱜ ᱦᱚᱠ ᱟᱹᱭᱫᱟᱹᱨ ᱱᱚᱣᱟ ᱫᱚᱞᱮ ᱨᱩᱠᱷᱤᱭᱟᱹ ᱫᱚᱦᱚᱭ ᱜᱮᱭᱟ᱾ ᱟᱨ ᱱᱚᱣᱟ ᱦᱚᱸ ᱵᱟᱰᱟᱭ ᱫᱚᱦᱚ ᱠᱟᱜ ᱵᱮᱱ, ᱱᱚᱣᱟ ᱡᱩᱫᱤ ᱟᱵᱮᱱ ᱵᱟᱝ ᱵᱮᱱ ᱵᱟᱛᱟᱣᱟ, ᱮᱱᱠᱷᱟᱱ ᱟᱞᱮ ᱫᱚ ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱞᱟᱹᱠᱛᱤ ᱨᱮ ᱟᱞᱮ ᱫᱚ ᱢᱤᱫ ᱢᱟᱨᱟᱝ ᱟᱸᱫᱳᱲ ᱞᱮ ᱥᱤᱨᱡᱟᱹᱣᱟ᱾ ᱦᱮᱸ, ᱦᱮᱸ, ᱟᱸᱫᱳᱲ ᱵᱚᱱ ᱥᱤᱨᱡᱟᱹᱣᱟ᱾ ᱮᱱᱛᱮ ᱨᱮᱦᱚᱸ ᱨᱩᱠᱷᱤᱭᱟᱹ ᱫᱚᱦᱚᱭᱟᱞᱮ ᱟᱞᱮᱭᱟᱜ ᱚᱱᱟ ᱟᱹᱭᱫᱟᱹᱨ᱾ ᱳᱭ ᱵᱷᱟᱹᱭ᱾